ᱫᱩᱲᱩᱵ ᱢᱟᱹᱡᱷᱤ, ᱱᱚᱣᱟ ᱟᱛᱳ ᱨᱮᱱ ᱢᱟᱹᱡᱷᱤ ᱵᱟ, ᱯᱩᱵ ᱠᱷᱚᱱ, ᱯᱚᱥᱪᱤᱢ ᱠᱷᱚᱱ, ᱩᱛᱛᱚᱨ ᱠᱷᱚᱱ, ᱫᱚᱠᱠᱷᱤᱱ ᱠᱷᱚᱱ ᱦᱮᱡ ᱟᱠᱟᱱ ᱢᱟᱹᱡᱷᱤ ᱵᱟ ᱠᱚ, ᱢᱟᱹᱡᱷᱤ ᱵᱟ ᱨᱮᱱ ᱛᱟᱨᱟ ᱯᱷᱟᱹᱠᱲᱟᱹᱜ ᱫᱟᱯᱟᱞ ᱦᱚᱱ ᱠᱚ, ᱦᱚᱯᱚᱱ ᱠᱚ, ᱦᱚᱱ ᱠᱤᱢᱤᱱ ᱠᱚ, ᱥᱟᱱᱟᱢ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱯᱟᱦᱴᱟ ᱠᱷᱚᱱ ᱡᱚᱦᱟᱨ᱾ ᱩᱪᱷᱟᱹᱱ ᱨᱮ ᱛᱟᱦᱮᱸ ᱠᱚ ᱠᱷᱟᱱᱮᱠ ᱢᱟᱲᱟᱝ ᱟᱸᱡᱚᱢ ᱮᱫᱟ ᱵᱚᱱ ᱟᱵᱚ ᱫᱚ ᱵᱚᱸᱜᱟ ᱦᱚᱯᱚᱱ, ᱵᱚᱸᱜᱟ ᱦᱚᱯᱚᱱ ᱡᱟᱦᱟᱸᱭ ᱠᱚᱯᱮ ᱛᱤᱸᱜᱩ ᱠᱟᱱᱟ ᱫᱩᱲᱩᱵ᱾ ᱱᱚᱰᱮ ᱠᱷᱚᱱ ᱜᱮ ᱠᱟᱛᱷᱟ ᱫᱚᱧ ᱮᱦᱚᱵᱟ᱾ ᱟᱵᱚ ᱫᱚ ᱥᱟᱹᱨᱤᱜᱮ ᱵᱚᱸᱜᱟ ᱦᱚᱯᱚᱱ ᱠᱟᱱᱟ ᱵᱚᱱ᱾ ᱟᱨ ᱥᱟᱹᱨᱤ ᱫᱚ ᱚᱠᱟᱨᱮ? ᱛᱟᱦᱞᱮ ᱠᱷᱟᱱ ᱟᱵᱚᱣᱟᱜ ᱫᱷᱚᱨᱚᱢ ᱨᱮᱭᱟᱜ ᱵᱳᱭᱥᱤᱥᱴᱚ ᱧᱮᱞ ᱦᱩᱭᱩᱜᱼᱟ᱾ ᱟᱵᱚᱣᱟᱜ ᱫᱷᱚᱨᱚᱢ ᱨᱮᱭᱟᱜ ᱵᱳᱭᱥᱤᱥᱴᱚ ᱨᱮ ᱧᱮᱞᱚᱜᱼᱟ, ᱟᱛᱳ ᱚᱲᱟᱜ ᱱᱟᱭᱛᱮ ᱱᱟᱯᱟᱭ ᱛᱮ ᱫᱚᱦᱚᱭ ᱞᱟᱹᱜᱤᱫ ᱫᱚ ᱵᱚᱸᱜᱟ ᱵᱟᱪᱷᱟᱣ ᱦᱚᱲ ᱢᱮᱱᱟᱭᱟ, ᱢᱤᱫ ᱦᱚᱲ ᱵᱟᱝᱠᱷᱟᱱ ᱚᱠᱟ ᱟᱛᱳ ᱨᱮᱫᱚ ᱵᱟᱨ ᱦᱚᱲ᱾ ᱢᱤᱫ ᱦᱚᱲ ᱫᱚᱭ ᱛᱟᱦᱮᱱ ᱜᱮᱭᱟ, ᱩᱱᱤ ᱫᱚ ᱦᱩᱭᱩᱜ ᱠᱟᱱᱟ ᱱᱟᱭᱠᱮ ᱵᱟᱵᱟ, ᱟᱨ ᱢᱤᱫ ᱦᱚᱲ ᱫᱚ ᱠᱩᱰᱟᱹᱢ ᱱᱟᱭᱠᱮ ᱵᱟᱵᱟ᱾ ᱟᱨ ᱟᱛᱳ ᱚᱲᱟᱜ ᱵᱟᱫ ᱠᱟᱛᱮ ᱱᱤᱡᱮᱨᱟᱜ ᱥᱚᱝᱥᱟᱨ ᱜᱷᱟᱨᱚᱸᱡᱽ ᱱᱟᱭᱛᱮ ᱱᱟᱯᱟᱭ ᱛᱮ ᱦᱚᱭ ᱦᱤᱸᱥᱤᱫ ᱟᱞᱚ ᱧᱟᱢ ᱵᱚᱱ ᱵᱟᱹᱲᱤᱡ, ᱱᱟᱭᱛᱮ ᱱᱟᱯᱟᱭ ᱛᱮ᱾ ᱢᱟᱱᱚᱛᱟᱱ ᱯᱚᱛᱤᱱᱟᱛᱷ ᱦᱟᱸᱥᱫᱟ, ᱯᱚᱱᱚᱛ ᱡᱚᱜᱚ ᱯᱟᱨᱟᱱᱤᱠ, ᱫᱮᱞᱟ ᱟᱢ ᱦᱚᱸ ᱱᱚᱣᱟ ᱥᱴᱮᱡ ᱛᱮ ᱦᱤᱡᱩᱜ ᱤᱧ ᱱᱮᱦᱚᱨᱟᱢ ᱠᱟᱱᱟ᱾ ᱛᱟᱦᱮᱱ ᱞᱟᱹᱜᱤᱫ ᱛᱮᱫᱚ ᱟᱵᱚ ᱜᱮ ᱟᱵᱚᱨᱮᱱ ᱵᱚᱸᱜᱟ ᱵᱩᱨᱩ ᱵᱚᱱ ᱢᱟᱱᱟᱣ ᱠᱚᱣᱟ, ᱚᱠᱛᱚ ᱚᱠᱛᱚ ᱵᱚᱱ ᱫᱩᱞ ᱪᱚᱰᱚᱨ ᱟᱠᱚᱣᱟ᱾ ᱚᱱᱟ ᱞᱮᱠᱟᱛᱮ ᱜᱚᱜᱚ ᱛᱟᱠᱚ ᱦᱚᱸ ᱟᱯᱮ ᱦᱚᱸ ᱠᱟᱱᱟ ᱯᱮ, ᱟᱯᱮ ᱦᱚᱸ ᱜᱷᱟᱴ ᱨᱟᱠᱟᱵ ᱨᱮ, ᱵᱟᱨᱱᱤ ᱜᱷᱟᱴ ᱨᱮ ᱥᱮ ᱟᱯᱚᱱ ᱵᱟᱨᱱᱤ ᱜᱷᱟᱴ ᱨᱮ ᱵᱚᱸᱜᱟᱭᱟᱯᱮ᱾ ᱱᱟᱭᱠᱮ ᱵᱩᱰᱷᱤ ᱦᱚᱸ ᱫᱟᱜ ᱵᱟᱯᱞᱟ ᱨᱮ ᱵᱚᱸᱜᱟᱭᱟᱭ᱾ ᱟᱵᱚ ᱡᱟᱦᱟᱸ ᱛᱤᱱᱟᱹᱜ ᱵᱚᱱ ᱡᱟᱣᱨᱟ ᱟᱠᱟᱱ ᱵᱟᱵᱟ ᱛᱟᱠᱚ, ᱟᱵᱚ ᱦᱚᱸᱵᱚᱱ ᱵᱚᱸᱜᱟᱭᱟ᱾ ᱚᱠᱟ ᱚᱠᱟᱨᱮ? ᱟᱵᱚ ᱫᱚ ᱵᱷᱤᱛᱟᱹᱨ ᱨᱮ᱾ ᱚᱠᱚᱭ ᱠᱚ? ᱟᱵᱚ ᱢᱟᱱᱣᱟ ᱵᱟᱹᱰ ᱨᱮ ᱡᱟᱦᱟᱸᱭ ᱮᱦᱚᱵ ᱨᱮ ᱧᱮᱞ ᱥᱟᱸᱜᱮ ᱨᱮ ᱩᱱᱤᱭᱟᱜ ᱦᱚᱨ ᱩᱫᱩᱜ ᱨᱮ ᱪᱟᱪᱚ ᱨᱮ ᱟᱵᱚ ᱵᱚᱱ ᱵᱟᱹᱰ ᱟᱠᱟᱱ ᱩᱱᱤ ᱞᱤᱴᱟᱹ ᱜᱚᱸᱥᱟᱭ ᱥᱮ ᱢᱟᱨᱟᱝ ᱵᱩᱨᱩ᱾ ᱢᱟᱨᱟᱝ ᱵᱩᱨᱩ ᱧᱩᱢ ᱯᱚᱨᱮ ᱵᱟᱵᱟ ᱛᱟᱠᱚ ᱛᱷᱚᱠ ᱨᱮᱱ ᱫᱟᱜ ᱟᱠᱟᱱ ᱠᱚ, ᱫᱚᱲᱚᱢ ᱟᱠᱟᱱ ᱠᱚ, ᱵᱚᱸᱜᱟ ᱛᱟᱞᱟᱣ ᱟᱠᱟᱱ ᱠᱚ᱾ ᱤᱱᱟᱹ ᱛᱟᱭᱚᱢ ᱜᱚᱜᱚ ᱛᱟᱠᱚ ᱛᱷᱚᱠ ᱨᱮᱱ ᱫᱟᱜ ᱟᱠᱟᱱ, ᱫᱚᱲᱚᱢ ᱟᱠᱟᱱ, ᱵᱚᱸᱜᱟ ᱛᱟᱞᱟᱣ ᱟᱠᱟᱱ ᱠᱚ, ᱞᱮᱢᱮᱧ ᱜᱤᱛᱤᱞ ᱠᱚ ᱞᱮᱵᱮᱫ ᱛᱤᱭᱳᱜ ᱟᱠᱟᱫ ᱱᱩᱠᱩ ᱠᱚ᱾ ᱤᱱᱟᱹ ᱛᱟᱭᱚᱢ ᱵᱷᱟᱹᱭ ᱨᱮᱱ, ᱵᱷᱟᱭᱟᱫ ᱨᱮᱱ, ᱫᱟᱱᱟᱝ ᱠᱟᱱ, ᱢᱟᱲᱟᱝ ᱠᱟᱱ, ᱵᱚᱸᱜᱟ ᱛᱟᱞᱟᱣ ᱠᱟᱱ ᱠᱚ, ᱩᱱᱠᱩ ᱠᱚ᱾ ᱤᱱᱟᱹ ᱛᱟᱭᱚᱢ ᱱᱟᱹᱭ ᱯᱟᱨᱚᱢ, ᱜᱟᱰᱟ ᱯᱟᱨᱚᱢ, ᱵᱷᱟᱹᱭ ᱨᱮᱱ, ᱵᱷᱟᱭᱟᱫ ᱨᱮᱱ ᱡᱟᱦᱟᱸ ᱛᱤᱱᱟᱹᱜ ᱟᱵᱚᱨᱮᱱ ᱵᱚᱸᱜᱟ ᱛᱟᱞᱟᱣ ᱟᱠᱟᱱ ᱠᱚ, ᱱᱩᱠᱩ ᱜᱮ ᱟᱵᱚᱨᱮᱱ ᱵᱚᱸᱜᱟ᱾ ᱦᱮᱸ ᱵᱟ, ᱟᱹᱰᱤᱧ ᱢᱮᱱ ᱟᱠᱟᱫᱟ? ᱵᱟᱝ᱾ ᱤᱧ ᱵᱟᱵᱟ ᱵᱟᱭ ᱦᱮᱡ ᱞᱮᱱᱠᱷᱟᱱ ᱤᱧ ᱵᱟᱹᱧ ᱦᱮᱡ ᱠᱚᱜᱼᱟ, ᱱᱚᱣᱟ ᱜᱮ ᱥᱟᱹᱨᱤᱭᱟ᱾ ᱤᱧ ᱜᱚᱜᱚ ᱵᱟᱭ ᱦᱮᱡ ᱞᱮᱱᱠᱷᱟᱱ ᱤᱧ ᱵᱟᱹᱧ ᱦᱮᱡ ᱠᱚᱜᱼᱟ, ᱱᱚᱣᱟ ᱜᱮᱛᱚ ᱥᱟᱹᱨᱤᱭᱟ ᱦᱳ᱾ ᱟᱨ ᱤᱧ ᱵᱟᱵᱟ, ᱤᱧ ᱜᱚᱲᱚᱢ ᱵᱟ ᱵᱟᱭ ᱛᱟᱦᱮᱱ ᱠᱷᱟᱱ ᱵᱟᱭ ᱦᱮᱡ ᱠᱚᱜᱼᱟ, ᱫᱟᱫᱟ ᱦᱟᱲᱟᱢ ᱵᱟᱭ ᱛᱟᱦᱮᱱ ᱠᱷᱟᱱ ᱜᱚᱲᱚᱢ ᱵᱟ ᱵᱟᱭ ᱦᱮᱡ ᱠᱚᱜᱼᱟ᱾ ᱱᱩᱠᱩ ᱜᱮᱛᱚ ᱵᱷᱤᱛᱟᱹᱨ ᱨᱮᱵᱚᱱ ᱵᱚᱸᱜᱟ ᱵᱩᱨᱩ ᱟᱠᱚ ᱠᱟᱱᱟ᱾ ᱱᱚᱣᱟ ᱜᱮᱛᱚ ᱥᱟᱹᱨᱤ, ᱵᱤᱜᱽᱜᱟᱱ ᱥᱚᱢᱢᱚᱛᱚ ᱥᱟᱹᱨᱤ᱾ ᱱᱚᱣᱟ ᱥᱟᱹᱨᱤ ᱛᱮᱦᱮᱧ ᱢᱤᱫᱴᱤᱡ ᱵᱟᱨᱭᱟ ᱨᱟᱡᱽᱱᱤᱛᱤ ᱨᱮᱱ ᱢᱚᱜᱚᱡᱽ ᱫᱷᱩᱞᱟᱹᱭ ᱦᱟᱹᱨᱭᱟᱹᱲ ᱴᱩᱯᱤ ᱵᱟᱵᱟ ᱛᱟᱠᱚ ᱠᱚ ᱩᱰᱩᱠ ᱟᱠᱟᱱᱟ᱾ ᱱᱩᱠᱩ ᱫᱚ ᱢᱤᱫ ᱥᱚᱢᱚᱭ ᱱᱚᱣᱟ ᱮᱞᱟᱠᱟ ᱨᱮ JDP ᱠᱚ ᱯᱟᱨᱴᱤᱭᱮᱫ ᱛᱟᱦᱮᱱᱟ᱾ ᱢᱤᱫ ᱵᱟᱨ ᱦᱚᱲ ᱩᱱᱠᱩ ᱫᱚᱠᱚ ᱢᱮᱛᱟ ᱠᱚᱣᱟ ᱵᱮᱝᱜᱚ ᱠᱟᱛᱮ ᱡᱷᱟᱲᱠᱷᱚᱸᱰ ᱰᱩᱵᱩᱡ ᱯᱟᱨᱴᱤ᱾ ᱡᱷᱟᱲᱠᱷᱚᱸᱰ ᱰᱩᱵᱩᱡ ᱯᱟᱨᱴᱤ ᱢᱟᱱᱮ ᱞᱟᱠᱪᱟᱨ ᱢᱟᱥᱮᱲ ᱯᱟᱨᱴᱤ, ᱞᱟᱠᱪᱟᱨ ᱞᱩᱥᱩ ᱠᱩᱸᱰᱩ ᱯᱟᱨᱴᱤ, ᱥᱟᱱᱛᱟᱲᱟᱜ ᱚᱨᱤᱡᱤᱱᱟᱞᱤᱴᱤ ᱰᱩᱵᱩᱡ ᱯᱟᱨᱴᱤ᱾ ᱦᱩᱸᱜᱼᱩ ᱱᱩᱠᱩ ᱜᱮ ᱠᱚ ᱢᱮᱛᱟ ᱠᱚ ᱠᱟᱱᱟ ᱥᱮᱸᱜᱮᱞ ᱚᱵᱷᱤᱡᱟᱱ ᱠᱚᱲᱟ ᱠᱚ᱾ ᱵᱟᱹᱲᱤᱡ ᱜᱮ ᱯᱳᱥᱴ ᱠᱚ ᱮᱢ ᱮᱫᱟ ᱱᱚᱰᱮ ᱜᱩᱨᱩ ᱵᱟᱵᱟ ᱥᱚᱢᱟᱭ ᱠᱤᱥᱠᱩᱭ ᱦᱤᱡᱩᱜ ᱟᱸᱡᱚᱢ ᱠᱟᱛᱮ, ᱰᱚᱠᱴᱚᱨ ᱥᱩᱵᱳᱫᱷ ᱦᱟᱸᱥᱫᱟ ᱦᱤᱡᱩᱜ ᱟᱸᱡᱚᱢ ᱠᱟᱛᱮ᱾ ᱱᱚᱣᱟ ᱢᱟᱲᱟᱝ ᱟᱯᱮ ᱛᱚ ᱟᱯᱮ ᱨᱮᱱ ᱜᱩᱨᱩ ᱟᱛᱮᱫ ᱟᱹᱰᱤ ᱫᱷᱟᱣ ᱯᱮ ᱵᱟᱹᱥᱤ ᱴᱟᱺᱰᱤ ᱨᱮᱯᱮ ᱯᱨᱳᱜᱨᱟᱢ ᱠᱮᱫᱟ, ᱱᱚᱣᱟ ᱠᱚᱨᱮ ᱯᱮ ᱯᱨᱳᱜᱨᱟᱢ ᱠᱮᱫᱟ᱾ ᱥᱟᱹᱨᱤ ᱫᱷᱚᱨᱚᱢ ᱨᱮᱱ ᱦᱚᱯᱚᱱ ᱚᱠᱚᱭ ᱢᱚᱪᱟ ᱠᱚ ᱵᱟᱹᱲᱤᱡ ᱟᱠᱟᱫᱟ? ᱵᱟᱝᱜᱮ᱾ ᱚᱠᱚᱭ ᱦᱚᱸ ᱵᱟᱝ᱾ ᱛᱟᱦᱞᱮ ᱵᱤᱪᱟᱹᱨ ᱫᱚ ᱚᱠᱟ ᱞᱮᱠᱟ ᱵᱟ? ᱵᱤᱪᱟᱹᱨ ᱫᱚ ᱵᱟᱱᱟᱨ ᱯᱟᱦᱴᱟ ᱟᱸᱡᱚᱢ ᱦᱩᱭᱩᱜᱼᱟ᱾ ᱢᱤᱫ ᱯᱟᱦᱴᱟ ᱠᱟᱛᱷᱟ ᱛᱮ ᱢᱚᱪᱟ ᱠᱷᱩᱞᱟᱹᱣ ᱞᱮᱠᱷᱟᱱ ᱛᱚ ᱵᱟᱝ ᱜᱟᱱᱚᱜᱼᱟ᱾ ᱛᱮᱦᱮᱧ ᱞᱮ ᱱᱮᱣᱛᱟ ᱞᱮᱫ ᱠᱚᱣᱟ ᱥᱟᱹᱨᱤ ᱫᱷᱚᱨᱚᱢ ᱞᱟᱹᱭᱛᱮ ᱡᱟᱦᱟᱸ ᱟᱠᱷᱲᱟ ᱦᱩᱭᱩᱜ ᱠᱟᱱᱟ, ᱟᱨ ᱥᱟᱨᱱᱟ ᱞᱟᱹᱭᱛᱮ ᱡᱟᱦᱟᱸᱭ ᱯᱮ ᱜᱩᱞ ᱵᱟᱲᱟᱭᱮᱫᱟ, ᱫᱮᱞᱟᱝ ᱵᱟ ᱟᱹᱯᱩᱧ ᱥᱟᱹᱠᱷᱤ ᱥᱚᱵᱷᱟᱭ ᱵᱚᱱ ᱥᱟᱱᱟᱢ ᱠᱚᱛᱮ᱾ ᱵᱟᱠᱚ ᱦᱮᱡ ᱞᱮᱱᱟ᱾ ᱦᱚᱨ ᱠᱚᱨᱮ ᱢᱚᱴᱚᱨ ᱥᱟᱭᱠᱮᱞ ᱛᱮᱠᱚ ᱜᱩᱰᱜᱩᱰᱟᱹᱣ ᱵᱟᱲᱟᱭ ᱠᱟᱱᱟ᱾ ᱟᱫᱚ ᱫᱷᱚᱨᱚᱢ ᱨᱮᱭᱟᱜ ᱟᱨ ᱢᱤᱫᱴᱤᱡ ᱵᱳᱭᱥᱤᱥᱴᱚ ᱦᱩᱭᱩᱜ ᱠᱟᱱᱟ, ᱟᱵᱚ ᱫᱚ ᱥᱟᱥᱟᱝ, ᱥᱟᱥᱟᱝ ᱫᱚ ᱚᱠᱚᱭᱟᱜ ᱠᱟᱱᱟ ᱵᱟ? ᱱᱟᱭᱠᱮ ᱵᱟᱵᱟ ᱛᱟᱠᱚ ᱯᱮ ᱵᱟᱲᱟᱭᱟ ᱚᱠᱚᱭᱟᱜ ᱪᱤᱱᱦᱟᱹ ᱠᱟᱱᱟ? ᱫᱷᱚᱨᱚᱢ ᱜᱚᱸᱥᱟᱭᱟᱜ᱾ ᱟᱫᱣᱟ ᱪᱟᱣᱞᱮ ᱫᱚ ᱚᱠᱚᱭᱟᱜ ᱠᱟᱱᱟ ᱵᱟ? ᱮᱸᱜᱟᱹᱧ ᱛᱟᱠᱚ, ᱞᱟᱹᱞᱟᱹᱭ ᱞᱟᱜᱟᱣ ᱯᱮᱭᱟ, ᱡᱟᱦᱮᱨ ᱟᱭᱳᱣᱟᱜ ᱠᱟᱱᱟ᱾ ᱫᱷᱩᱵᱤ ᱛᱟᱥᱟᱫ ᱚᱠᱚᱭᱟᱜ ᱪᱤᱱᱦᱟᱹ ᱠᱟᱱᱟ ᱵᱟ? ᱱᱟᱭᱠᱮ ᱵᱟᱵᱟ ᱛᱟᱠᱚ, ᱩᱱᱠᱩ ᱠᱚ ᱢᱮᱱᱟ, ᱱᱚᱣᱟ ᱫᱚ ᱢᱟᱨᱟᱝ ᱵᱩᱨᱩᱣᱟᱜ ᱠᱟᱱᱟ᱾ ᱢᱟᱰᱣᱟ ᱠᱷᱩᱱᱴᱤ ᱨᱮ ᱱᱚᱣᱟ ᱛᱟᱦᱮᱱᱟ᱾ ᱱᱚᱣᱟ ᱱᱩᱠᱩ ᱥᱟᱹᱠᱷᱤ ᱠᱟᱛᱮ ᱟᱵᱚᱣᱟᱜ ᱵᱟᱯᱞᱟ ᱠᱟᱹᱢᱤ ᱦᱩᱭᱩᱜᱼᱟ᱾ ᱟᱫᱚ ᱡᱟᱦᱟᱸᱭ ᱟᱯᱮ ᱨᱮᱱ ᱜᱩᱨᱩ ᱠᱟᱱᱟᱭ, ᱩᱱᱤ ᱠᱤ ᱪᱷᱟᱰᱣᱟ ᱢᱟᱰᱣᱟ ᱠᱟᱛᱮ ᱵᱟᱯᱞᱟ ᱞᱮᱱᱟᱭ? ᱪᱮᱞᱮᱧᱡᱽ ᱠᱟᱛᱮᱧ ᱢᱮᱱ ᱮᱫᱟ, ᱵᱟᱭ ᱵᱟᱯᱞᱟ ᱟᱠᱟᱱᱟ, ᱵᱟᱨ ᱮᱨᱟ ᱜᱚᱸᱥᱟᱭ ᱠᱟᱱᱟᱭ᱾ ᱯᱳᱭᱞᱳ ᱫᱚ ᱢᱩᱸᱰᱟᱹ ᱨᱤᱱᱤᱡ ᱦᱚᱯᱚᱱ ᱮᱨᱟ, ᱫᱚᱥᱟᱨ ᱫᱚ ᱞᱟᱲᱠᱟ ᱵᱟᱝᱠᱷᱟᱱ ᱩᱨᱟᱝ ᱨᱮᱱ ᱦᱚᱯᱚᱱ ᱮᱨᱟ᱾ ᱟᱨᱚ ᱩᱱᱠᱤᱱ ᱫᱚ ᱚᱠᱟ ᱞᱮᱠᱟᱱ ᱟᱹᱫᱤᱵᱟᱹᱥᱤ? ᱠᱷᱨᱤᱥᱴᱟᱱ ᱟᱹᱫᱤᱵᱟᱹᱥᱤ ᱚᱲᱟᱜ ᱨᱮᱱ ᱠᱩᱲᱤ ᱜᱤᱫᱟᱹᱨ᱾ ᱟᱫᱚ ᱩᱱᱤ ᱫᱚ ᱚᱠᱟ ᱞᱮᱠᱟ ᱫᱷᱚᱨᱚᱢᱮ ᱯᱟᱥᱱᱟᱣᱟ? ᱦᱚᱸ, ᱚᱱᱟ ᱠᱟᱛᱮ ᱪᱮᱞᱮᱧᱡᱽ ᱠᱟᱛᱮᱧ ᱢᱮᱱᱫᱟ, ᱦᱤᱢᱢᱚᱛ ᱢᱮᱱᱟᱜ ᱛᱟᱠᱚ ᱠᱷᱟᱱ ᱥᱟᱨᱱᱟ ᱠᱚ ᱮᱜᱮᱱᱥᱴ ᱨᱮ ᱟᱭᱤᱱᱤ ᱥᱴᱮᱯ ᱠᱚ ᱦᱟᱛᱟᱣ ᱢᱟ᱾ ᱟᱫᱚ ᱛᱮᱦᱮᱧ ᱡᱟᱦᱟᱸ ᱛᱤᱱᱟᱹᱜ ᱵᱚᱸᱜᱟ ᱵᱩᱨᱩ ᱟᱵᱚᱣᱟᱜ ᱦᱩᱭᱩᱜᱼᱟ, ᱯᱩᱵ ᱥᱮᱱ ᱵᱚᱱ ᱥᱟᱢᱟᱝᱟ ᱟᱨ ᱵᱚᱱ ᱵᱟᱠᱷᱮᱲᱟ, ᱡᱚᱦᱟᱨ ᱦᱚᱸ ᱚᱱᱛᱮ ᱜᱮ᱾ ᱱᱤᱛᱚᱜ ᱱᱟᱦᱟᱜ ᱨᱮᱱ ᱵᱟᱹᱵᱩ ᱛᱟᱠᱚ, ᱢᱟᱹᱭ ᱛᱟᱠᱚ ᱥᱠᱩᱞ ᱠᱚᱞᱮᱡᱽ ᱨᱮ ᱵᱮᱱᱟᱣ ᱵᱚᱸᱜᱟ ᱯᱮ ᱡᱚᱦᱟᱨ ᱟᱠᱚᱣᱟ, ᱵᱮᱱᱟᱣ ᱠᱟᱹᱞᱤ ᱵᱚᱸᱜᱟ, ᱫᱩᱨᱜᱟᱹ ᱯᱩᱡᱟᱹ, ᱡᱟᱦᱟᱸᱭ ᱜᱮᱯᱮ ᱡᱚᱦᱟᱨ ᱠᱚ ᱠᱟᱱᱟ᱾ ᱮᱱᱟᱝ ᱤᱧ ᱢᱮᱱ ᱠᱮᱫᱟ, ᱱᱟᱭᱠᱮ, ᱠᱩᱰᱟᱹᱢ ᱱᱟᱭᱠᱮ ᱟᱨ ᱟᱵᱚ ᱵᱟᱫ ᱠᱟᱛᱮ ᱚᱠᱚᱭ ᱵᱚᱸᱜᱟ ᱠᱚ ᱠᱟᱱᱟ ᱠᱚ ᱮᱴᱟᱜ ᱦᱚᱲ, ᱩᱱᱠᱩ ᱫᱚ ᱟᱵᱚᱨᱮᱱ ᱵᱚᱸᱜᱟ ᱵᱟᱝ ᱠᱟᱱᱟ ᱠᱚ᱾ ᱱᱚᱣᱟ ᱵᱩᱡᱽ ᱦᱩᱭᱩᱜᱼᱟ᱾ ᱫᱚᱠᱠᱷᱤᱱ ᱥᱮᱱ ᱦᱚᱸ ᱥᱚᱨᱚᱥᱚᱛᱤ ᱵᱚᱸᱜᱟ ᱠᱚ ᱫᱚᱦᱚ ᱟᱠᱟᱫᱮᱭᱟ, ᱩᱛᱛᱚᱨ ᱥᱮᱱ ᱥᱟᱢᱟᱝ ᱠᱟᱛᱮ ᱡᱚᱦᱟᱨ ᱮᱫᱟ ᱵᱚᱱ᱾ ᱫᱩᱨᱜᱟᱹ ᱢᱮᱞᱟ ᱠᱚ ᱫᱚᱦᱚ ᱟᱠᱟᱫ, ᱫᱩᱨᱜᱟᱹ ᱢᱮᱲ ᱠᱚ ᱫᱚᱦᱚ ᱟᱠᱟᱫᱮᱭᱟ, ᱡᱚᱦᱟᱨ ᱮᱫᱟ ᱵᱚᱱ᱾ ᱠᱟᱞᱤ ᱢᱮᱲ ᱠᱚ ᱫᱚᱦᱚ ᱟᱠᱟᱫᱮᱭᱟ, ᱡᱚᱦᱟᱨ ᱮᱫᱟ ᱵᱚᱱ᱾ ᱯᱚᱥᱪᱤᱢ ᱥᱮᱱ ᱠᱚ ᱫᱚᱲᱚᱢ ᱟᱠᱟᱫᱮᱭᱟ, ᱯᱩᱵ ᱥᱮᱱ ᱥᱟᱢᱟᱝ ᱠᱟᱛᱮ ᱚᱱᱛᱮ ᱦᱚᱸᱵᱚᱱ ᱡᱚᱦᱟᱨ ᱮᱫᱟ᱾ ᱱᱚᱣᱟ ᱠᱚᱫᱚ ᱟᱵᱚ ᱫᱚ ᱵᱟᱝ ᱠᱟᱱᱟ, ᱱᱚᱣᱟ ᱵᱩᱡᱽ ᱦᱩᱭᱩᱜᱼᱟ᱾ ᱛᱮᱦᱮᱧ ᱫᱚ ᱱᱚᱣᱟ ᱵᱩᱡᱽ ᱨᱮᱭᱟᱜ, ᱛᱩᱞᱟᱹ ᱯᱟᱹᱭᱞᱟᱹ ᱨᱮᱭᱟᱜ, ᱠᱩᱞᱦᱤ ᱯᱤᱸᱰᱟᱹ ᱨᱮ, ᱢᱟᱪᱟ ᱨᱮ, ᱫᱟᱜ ᱞᱩ ᱜᱷᱟᱴ, ᱰᱟᱹᱰᱤ ᱜᱷᱟᱴ, ᱠᱟᱡᱮ ᱠᱟᱱ ᱵᱷᱚᱡᱮ ᱠᱟᱱ ᱱᱚᱣᱟ ᱜᱟᱞᱢᱟᱨᱟᱣ ᱨᱮᱭᱟᱜ ᱫᱚᱨᱠᱟᱨ ᱦᱩᱭ ᱠᱟᱱᱟ᱾ ᱟᱵᱚᱨᱮᱱ ᱞᱟᱹᱴᱩ ᱞᱟᱹᱴᱩ ᱢᱟᱱᱚᱛᱟᱱ ᱠᱚ ᱢᱮᱱᱟᱜ ᱠᱚᱣᱟ, ᱚᱱᱟ ᱠᱚᱠᱚ ᱞᱟᱹᱭᱟ᱾ ᱤᱧ ᱫᱚ ᱚᱱᱛᱮ ᱫᱚ ᱫᱚᱢᱮ ᱵᱟᱹᱧ ᱞᱟᱹᱭᱟ᱾ ᱟᱵᱚᱣᱟᱜ ᱡᱟᱦᱟᱸ ᱟᱹᱨᱤ, ᱱᱚᱣᱟ ᱫᱚ ᱦᱩᱭᱩᱜ ᱠᱟᱱᱟ ᱵᱚᱸᱜᱟ ᱩᱢᱩᱞ ᱛᱮ ᱱᱚᱣᱟ ᱵᱮᱱᱟᱣ ᱟᱹᱨᱤ᱾ ᱜᱩᱨᱩ ᱵᱟᱵᱟ ᱢᱮᱱᱟᱭᱟ ᱱᱚᱣᱟ ᱠᱚᱨᱮ, ᱡᱟᱣᱟ ᱠᱟᱨᱟᱢ ᱦᱩᱭᱩᱜᱼᱟ, ᱜᱚᱡ ᱠᱟᱨᱟᱢ ᱦᱩᱭᱩᱜᱼᱟ, ᱵᱚᱸᱜᱟ ᱠᱟᱨᱟᱢ ᱦᱩᱭᱩᱜᱼᱟ, ᱤᱧᱤᱧ ᱵᱟᱲᱟᱭᱟ᱾ ᱠᱟᱨᱟᱢ ᱵᱤᱱᱛᱤ ᱨᱮ ᱱᱚᱣᱟ ᱠᱚ ᱡᱚᱛᱚ ᱠᱤᱪᱷᱩ ᱢᱮᱱᱟᱜᱼᱟ᱾ ᱟᱫᱚ ᱱᱚᱰᱮ ᱟᱸᱡᱚᱢ ᱟᱠᱟᱫᱟ ᱵᱚᱱ, ᱥᱮᱫᱟᱭ ᱥᱚᱨᱚᱜᱽᱯᱩᱨᱤ ᱨᱮ ᱫᱮᱵ ᱫᱮᱵᱟᱞᱳᱠ ᱠᱚᱠᱚ ᱫᱩᱲᱩᱵ ᱠᱟᱱ ᱛᱟᱦᱮᱱᱟ ᱪᱟᱣᱨᱤᱭᱟ ᱢᱮᱞᱟ ᱨᱮ᱾ ᱟᱨ ᱚᱱᱟ ᱢᱮᱞᱟ ᱨᱮᱭᱟᱜ ᱟᱫᱚᱞ ᱛᱮᱜᱮ ᱥᱮ ᱚᱱᱟ ᱩᱢᱩᱞ ᱛᱮᱜᱮ ᱛᱮᱦᱮᱧᱟᱜ ᱢᱟᱹᱡᱷᱤ ᱛᱷᱟᱱ ᱥᱮ ᱢᱟᱹᱡᱷᱤ ᱟᱠᱷᱲᱟ ᱱᱚᱣᱟ ᱠᱟᱱᱟ᱾ ᱚᱱᱟ ᱦᱚᱛᱮᱡ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱟᱹᱡᱷᱤ ᱥᱤᱥᱴᱮᱢ ᱪᱮᱛᱟᱱ ᱨᱮ ᱧᱮᱞ ᱟᱠᱟᱫᱟ, ᱱᱚᱣᱟ ᱥᱚᱢᱟᱡᱽ ᱵᱮᱵᱚᱥᱛᱷᱟ ᱛᱤᱸᱜᱩ ᱢᱮᱱᱟᱜᱼᱟ᱾ ᱞᱮᱞᱦᱟ ᱠᱟᱱ, ᱫᱩᱫᱷᱟᱹ ᱠᱟᱱ, ᱢᱩᱠᱠᱷᱩ ᱠᱟᱱ, ᱥᱩᱠᱠᱷᱩ ᱠᱟᱱ, ᱢᱟᱹᱡᱷᱤ ᱵᱟ ᱮᱵᱚᱝ ᱢᱟᱹᱡᱷᱤ ᱵᱟ ᱨᱮᱱ ᱡᱟᱦᱟᱸᱭ ᱥᱟᱯᱟᱵ ᱛᱤᱠᱚ, ᱱᱩᱠᱩ ᱟᱛᱮᱫ ᱜᱮ ᱱᱚᱣᱟ ᱥᱚᱢᱟᱡᱽ ᱫᱚ ᱴᱮᱠᱟᱣ ᱢᱮᱱᱟᱜᱼᱟ᱾ ᱯᱨᱤᱛᱷᱤᱵᱤ ᱨᱮ ᱵᱮᱛᱤᱠᱨᱚᱢ ᱢᱤᱫᱴᱤᱡ ᱵᱮᱵᱚᱥᱛᱷᱟ, ᱱᱚᱣᱟ ᱵᱮᱵᱚᱥᱛᱷᱟ ᱟᱹᱰᱤ ᱢᱟᱨᱮᱭᱟᱱᱟᱜ ᱠᱟᱱᱟ, ᱜᱚᱨᱚᱵᱟᱱᱟᱜ ᱠᱟᱱᱟ᱾ ᱱᱚᱣᱟ ᱵᱟᱵᱚᱱ ᱫᱷᱤᱸᱜᱟᱹᱲ ᱥᱟᱸᱜᱟᱞ ᱦᱚᱪᱚᱣᱟᱜᱼᱟ᱾ ᱵᱟᱵᱚᱱ ᱫᱷᱤᱸᱜᱟᱹᱲ ᱥᱟᱸᱜᱟᱞ ᱦᱚᱪᱚᱣᱟᱜ ᱦᱚᱛᱮᱡ ᱛᱮᱜᱮ ᱛᱮᱦᱮᱧ ᱫᱷᱚᱨᱚᱢ ᱟᱠᱷᱲᱟ ᱨᱮᱭᱟᱜ ᱱᱚᱰᱮ ᱫᱩᱲᱩᱵ ᱨᱮᱭᱟᱜ ᱞᱟᱹᱠᱛᱤ ᱦᱩᱭ ᱟᱠᱟᱱᱟ᱾ ᱢᱟᱹᱡᱷᱤ ᱢᱟᱹᱡᱷᱤ ᱵᱟᱹᱠᱤᱱ ᱜᱟᱯᱟᱱᱟ, ᱛᱟᱯᱟᱠᱤᱡᱚᱜ ᱟᱹᱠᱤᱱ, ᱩᱱᱨᱮ ᱯᱟᱨᱜᱟᱱᱟ ᱵᱟᱵᱟ ᱛᱟᱠᱚ ᱞᱟᱹᱠ ᱯᱟᱲᱟᱜ ᱟᱠᱚ᱾ ᱯᱟᱨᱜᱟᱱᱟ ᱵᱟᱵᱟ ᱛᱟᱠᱚ ᱡᱚᱦᱟᱨ, ᱢᱩᱞᱩᱠ ᱯᱟᱨᱜᱟᱱᱟ, ᱯᱤᱲ ᱯᱟᱨᱜᱟᱱᱟ, ᱯᱚᱯᱚᱱᱚᱛ ᱯᱟᱨᱜᱟᱱᱟ, ᱯᱚᱯᱚᱱᱚᱛ ᱯᱟᱨᱜᱟᱱᱟ ᱨᱮᱱ ᱥᱟᱯᱟᱵ ᱛᱤᱠᱚ, ᱡᱚᱜᱽ ᱯᱟᱨᱜᱟᱱᱟ, ᱯᱚᱱᱚᱛ ᱡᱚᱜᱽ ᱯᱟᱨᱜᱟᱱᱟ᱾ ᱮᱱᱟᱝ ᱤᱱᱴᱨᱳᱰᱤᱭᱩᱥ ᱨᱮ ᱤᱧ ᱱᱚᱣᱟ ᱠᱟᱛᱷᱟ ᱵᱟᱹᱧ ᱟᱹᱜᱩ ᱟᱠᱟᱫᱟ᱾ ᱱᱚᱣᱟ ᱞᱟᱹᱠᱛᱤ ᱢᱮᱱᱟᱜᱼᱟ, ᱱᱚᱣᱟ ᱥᱤᱥᱴᱮᱢ ᱵᱟᱧᱪᱟᱣ ᱠᱚᱨᱛᱮ ᱜᱮᱞᱮ ᱱᱩᱠᱩ ᱡᱟᱹᱛ ᱠᱚ ᱵᱟᱧᱪᱟᱜᱼᱟ, ᱟᱨ ᱱᱩᱠᱩ ᱡᱟᱹᱛ ᱵᱟᱧᱪᱟᱣ ᱠᱚᱨᱛᱮ ᱜᱮᱞᱮ ᱱᱚᱣᱟ ᱥᱤᱥᱴᱮᱢ ᱵᱟᱧᱪᱟᱣ ᱨᱮᱭᱟᱜ ᱫᱚᱨᱠᱟᱨ ᱢᱮᱱᱟᱜᱼᱟ᱾ ᱚᱱᱟ ᱦᱚᱛᱮᱡ ᱛᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱞᱟᱹᱠᱛᱤ ᱦᱩᱭ ᱟᱠᱟᱱᱟ᱾ ᱱᱚᱣᱟ ᱪᱟᱛᱚᱢ ᱩᱢᱩᱞ ᱨᱮ ᱥᱟᱱᱟᱢ ᱠᱚᱵᱚᱱ ᱢᱤᱫᱚᱜᱼᱟ᱾ ᱢᱚᱦᱚᱞ ᱫᱚ ᱛᱟᱦᱞᱮ ᱚᱠᱟ ᱵᱚᱱ ᱢᱮᱛᱟᱜᱼᱟ? ᱢᱚᱦᱚᱞ ᱫᱚ ᱦᱚᱸ ᱱᱚᱣᱟ ᱛᱮᱦᱮᱧ ᱱᱚᱣᱟ ᱢᱟᱹᱡᱷᱤ ᱴᱷᱮᱱ ᱢᱤᱫᱴᱤᱡ ᱴᱩᱰᱩ ᱠᱩᱲᱤ ᱜᱤᱫᱟᱹᱨ ᱤᱫᱤᱭᱮ ᱠᱟᱱ ᱠᱚ ᱜᱤᱛᱤᱞ ᱞᱚᱦᱚᱫ᱾ ᱟᱫᱚ ᱠᱚ ᱢᱮᱱ ᱮᱫᱟ, ᱧᱮᱞ ᱵᱟᱲᱟ ᱠᱟᱛᱮ, ᱦᱮᱸ, ᱜᱟᱱᱚᱜᱼᱟ᱾ ᱵᱮᱸᱜᱟᱲ ᱠᱚᱪᱟ ᱠᱮᱫᱟ ᱠᱚ, ᱵᱮᱸᱜᱟᱲ ᱜᱚᱫ ᱠᱩᱰᱟᱹᱢ ᱥᱮᱱ ᱠᱚ ᱥᱮᱱ ᱮᱱᱟ᱾ ᱱᱩᱠᱩ ᱢᱮᱱᱟᱜ ᱛᱟᱠᱚᱣᱟ ᱪᱷᱟᱯ ᱨᱮ, ᱵᱚᱞᱚᱜ ᱫᱩᱣᱟᱹᱨ ᱞᱮᱸᱜᱟ ᱟᱲᱮ ᱫᱟᱜ ᱵᱟᱦᱟ, ᱦᱟᱱᱠᱩᱣᱟᱜ ᱢᱮᱱᱟᱜ ᱛᱟᱠᱚᱣᱟ ᱪᱟᱝᱜᱽᱲᱟ ᱵᱟᱦᱟ᱾ ᱚᱱᱟ ᱫᱚ ᱵᱟᱠᱚ ᱧᱮᱞ ᱞᱟᱜᱼᱟ᱾ ᱵᱟᱨ ᱢᱟᱹᱡᱷᱤ ᱠᱤᱱ ᱫᱩᱲᱩᱵ ᱛᱤᱸᱜᱩ ᱟᱫᱟ᱾ ᱯᱮᱲᱟᱭᱮᱱᱟ ᱠᱚ᱾ ᱦᱚᱸᱜᱼᱚ ᱱᱚᱣᱟ ᱠᱚ ᱢᱮᱛᱟᱜ ᱠᱟᱱᱟ ᱢᱚᱦᱚᱞ᱾ ᱦᱚᱸᱜᱼᱚ ᱱᱚᱣᱟ ᱵᱩᱡᱽ ᱦᱩᱭᱩᱜᱼᱟ᱾ ᱟᱨ ᱯᱤᱲ ᱢᱩᱞᱩᱠ ᱡᱟᱦᱟᱸᱭ ᱵᱚᱱ ᱫᱟᱨᱮᱭᱮᱫ ᱠᱚ, ᱚᱱᱟ ᱢᱟᱨᱮ ᱥᱮᱨᱮᱧ ᱨᱮ ᱢᱮᱱᱟᱜᱼᱟ᱾ ᱦᱮᱸᱥᱟ ᱦᱮᱸᱥᱟ ᱯᱤᱲ ᱞᱚᱭᱮᱱ, ᱡᱟᱹᱱᱩᱢ ᱡᱟᱹᱱᱩᱢ ᱯᱤᱲ ᱞᱚᱭᱮᱱ, ᱫᱮᱥ ᱫᱟᱫᱟ ᱞᱚᱭᱮᱱ, ᱫᱤᱥᱚᱢ ᱫᱟᱫᱟ ᱞᱚᱭᱮᱱ, ᱥᱮᱨᱢᱟ ᱨᱮ ᱨᱟᱡᱟ ᱪᱟᱣᱟᱞ ᱞᱚᱭᱮᱱ, ᱫᱮᱞᱟᱝ ᱫᱟᱫᱟ ᱨᱟᱡᱽ ᱫᱚᱨᱵᱟᱨ᱾ ᱛᱮᱦᱮᱧ ᱫᱚ ᱟᱵᱚᱣᱟᱜ ᱟᱹᱨᱤ ᱞᱚᱭᱮᱫ ᱠᱚ, ᱞᱚᱴᱚᱢᱮᱫ ᱠᱚ, ᱚᱱᱟ ᱦᱚᱛᱮᱡ ᱛᱮ ᱛᱮᱦᱮᱧ ᱫᱷᱚᱨᱚᱢ ᱵᱟᱠᱷᱨᱟ ᱟᱵᱚᱣᱟᱜ ᱫᱩᱲᱩᱵ ᱨᱮᱭᱟᱜ ᱞᱟᱹᱠ ᱯᱟᱲᱟᱣ ᱟᱠᱟᱱᱟ᱾ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱱᱚᱰᱮ ᱠᱚ ᱦᱚᱦᱚ ᱟᱠᱟᱫ ᱵᱚᱱᱟ᱾ ᱮᱱᱟᱝ ᱨᱤᱧ ᱢᱮᱱ ᱠᱮᱫᱟ, ᱵᱤᱪᱟᱹᱨ ᱫᱚ ᱢᱤᱫ ᱯᱟᱦᱴᱟ ᱟᱸᱡᱚᱢ ᱠᱟᱛᱮ ᱨᱟᱭ ᱫᱚ ᱵᱟᱝ ᱦᱩᱭᱩᱜᱼᱟ, ᱵᱟᱱᱟᱨ ᱯᱟᱦᱴᱟ ᱟᱸᱡᱚᱢ ᱦᱩᱭᱩᱜᱼᱟ᱾ ᱪᱮᱫ ᱛᱟᱦᱞᱮ ᱟᱥᱠᱮᱛ, ᱦᱮᱡ ᱦᱚᱪᱚ ᱟᱠᱚ ᱯᱮ ᱦᱳ, ᱛᱟᱨᱯᱚᱨᱮ ᱠᱚ ᱵᱤᱪᱟᱹᱨ ᱤᱫᱤᱭᱟ᱾ ᱦᱮᱡ ᱜᱮ ᱥᱮᱱ ᱜᱮ ᱟᱞᱚᱯᱮ ᱥᱮᱱᱚᱜᱼᱟ᱾ ᱩᱱᱠᱩᱣᱟᱜ ᱦᱩᱭᱩᱜ ᱠᱟᱱᱟ ᱦᱚᱸᱜᱼᱚ ᱱᱚᱣᱟ᱾ ᱵᱮᱥᱤ ᱠᱟᱛᱷᱟ ᱵᱟᱹᱧ ᱢᱮᱱᱟ, ᱢᱮᱱᱟᱜ ᱠᱚᱣᱟ, ᱚᱠᱛᱚ ᱵᱟᱹᱱᱩᱜᱼᱟ, ᱟᱹᱰᱤ ᱵᱚᱱ ᱯᱚᱞᱚᱢ ᱛᱮᱵᱚᱱ ᱮᱦᱚᱵ ᱟᱠᱟᱫᱟ᱾ ᱤᱧ ᱯᱩᱨᱩᱞᱤᱭᱟᱹ ᱨᱮᱱ ᱡᱮᱞᱟ ᱯᱟᱨᱜᱟᱱᱟ ᱞᱮᱠᱟᱛᱮ ᱜᱚᱨᱚᱵᱤᱧ ᱟᱹᱭᱠᱟᱹᱣᱟ᱾ ᱱᱚᱣᱟ ᱠᱟᱛᱷᱟ ᱢᱮᱱ ᱠᱟᱛᱮ ᱜᱮ ᱛᱮᱦᱮᱧᱟᱜ ᱠᱟᱛᱷᱟ ᱫᱚᱧ ᱢᱩᱪᱟᱹᱫᱟ᱾